ᱮ ᱜᱚ, ᱚᱠᱟᱭᱮᱱᱟᱢ ᱜᱚ? ᱛᱤᱱᱟᱹᱜ ᱤᱧ ᱯᱟᱱᱛᱮ ᱠᱮᱫ ᱢᱮᱭᱟ, ᱧᱟᱢ ᱜᱮ ᱵᱟᱢ ᱧᱟᱢᱚᱜ ᱠᱟᱱᱟ᱾ ᱮ ᱜᱚ, ᱟᱢ ᱫᱚᱢ ᱨᱟᱹᱜᱤᱭᱟ ᱠᱟᱱᱟ? ᱟᱞᱚᱢ ᱨᱟᱹᱜᱤᱜᱼᱟ ᱜᱚ, ᱤᱧ ᱦᱚᱸ ᱵᱟᱹᱧ ᱨᱟᱹᱜᱤᱭᱟ ᱠᱟᱱᱟ ᱟᱢ ᱪᱮᱛᱟᱱ ᱨᱮ᱾ ᱟᱢ ᱫᱚ ᱛᱤᱥᱮᱢ ᱦᱤᱡᱩᱜᱼᱟ ᱜᱚ? ᱮ ᱵᱟᱯ ᱨᱮ, ᱤᱧᱤᱡ ᱮᱨᱟ ᱠᱟᱱᱟᱭ᱾ ᱱᱩᱭ ᱢᱟ ᱤᱧᱤᱡ ᱮᱨᱟ ᱠᱟᱱᱟᱭ᱾ ᱧᱟᱢ ᱩᱛᱟᱹᱨ ᱠᱤᱫᱤᱧ, ᱧᱟᱢ ᱩᱛᱟᱹᱨ ᱠᱤᱫᱤᱧ, ᱧᱟᱢ ᱩᱛᱟᱹᱨ ᱠᱤᱫᱤᱧ᱾ ᱦᱟᱯᱮ, ᱦᱟᱯᱮᱧ ᱯᱟᱸᱡᱟ ᱞᱮᱜᱮ, ᱡᱚᱛᱚᱱᱟᱜ ᱠᱟᱛᱷᱟᱧ ᱞᱟᱹᱭᱟᱭᱟ᱾ ᱮ ᱜᱚ, ᱛᱤᱸᱜᱩᱱ ᱢᱮ, ᱛᱤᱸᱜᱩᱱ ᱢᱮ ᱜᱚ, ᱮ ᱜᱚ, ᱛᱤᱸᱜᱩᱱ ᱢᱮ᱾ ᱮ ᱜᱚ, ᱛᱤᱸᱜᱩᱱ ᱢᱮ᱾ ᱮ ᱜᱚ? ᱮ ᱜᱚ ᱫᱚ ᱚᱠᱚᱭ ᱵᱤᱱ ᱞᱟᱹᱭᱟᱭ ᱠᱟᱱᱟ? ᱮ ᱜᱚ, ᱤᱧᱤᱡ ᱮᱨᱟ ᱠᱟᱱᱟᱢ ᱜᱚ, ᱪᱮᱫᱟᱜ ᱵᱟᱢ ᱵᱩᱡᱷᱟᱹᱣᱮᱫᱼᱟ? ᱤᱧᱤᱡ ᱮᱨᱟ ᱠᱟᱱᱟᱢ᱾ ᱮ ᱜᱚ, ᱧᱟᱢ ᱩᱛᱟᱹᱨ ᱠᱮᱫ ᱢᱮᱭᱟ, ᱧᱟᱢ ᱩᱛᱟᱹᱨ᱾ ᱯᱟᱜᱽᱞᱟ ᱦᱚᱲ ᱠᱟᱱᱟ ᱵᱤᱱ ᱟᱹᱵᱤᱱ ᱫᱚ, ᱦᱮᱸ? ᱯᱟᱜᱽᱞᱟ? ᱪᱤᱱᱦᱟᱹᱯ ᱵᱟᱹᱱᱩᱜ, ᱵᱟᱰᱟᱭ ᱵᱟᱹᱱᱩᱜ᱾ ᱮ ᱜᱚ, ᱤᱧ ᱫᱚ ᱚᱠᱟ ᱠᱷᱚᱱᱤᱧ ᱜᱚᱭᱮᱱ ᱛᱟᱵᱤᱱᱟ? ᱦᱳᱭ, ᱦᱳᱭ, ᱥᱟᱹᱨᱤᱜᱮ, ᱥᱟᱹᱨᱤᱜᱮ ᱤᱧ ᱫᱩᱧ ᱯᱟᱜᱽᱞᱟ ᱟᱠᱟᱱᱟ, ᱤᱧ ᱫᱩᱧ ᱯᱟᱜᱽᱞᱟ ᱟᱠᱟᱱᱟ, ᱟᱢ ᱠᱷᱟᱹᱛᱤᱨᱤᱧ ᱯᱟᱜᱽᱞᱟ ᱟᱠᱟᱱᱟ᱾ ᱦᱟᱱᱮ ᱩᱭᱦᱟᱹᱨ ᱢᱮ ᱜᱚ, ᱦᱟᱱᱟ ᱡᱟᱱᱟᱢ ᱨᱮ, ᱢᱟᱲᱟᱝ ᱡᱟᱱᱟᱢ ᱨᱮ ᱟᱞᱟᱝ ᱫᱚ ᱛᱤᱨᱤ ᱯᱩᱨᱩᱥ ᱞᱟᱝ ᱛᱟᱦᱮᱸ ᱠᱟᱱᱟ᱾ ᱟᱢ ᱫᱚ ᱢᱤᱫ ᱵᱮᱢᱟᱨ ᱨᱮ, ᱟᱡᱟᱨ ᱨᱮᱢ ᱯᱟᱲᱟᱣ ᱞᱮᱱ ᱠᱷᱟᱹᱛᱤᱨ ᱟᱢ ᱫᱚ ᱨᱩᱣᱟᱹ ᱨᱩᱣᱟᱹ ᱛᱮᱢ ᱜᱚᱡ ᱮᱱᱟ᱾ ᱤᱱ ᱦᱤᱞᱳᱜ ᱜᱮ ᱤᱧ ᱦᱚᱸ ᱩᱭᱦᱟᱹᱨ ᱩᱭᱦᱟᱹᱨ ᱛᱮ ᱤᱧ ᱦᱚᱸᱧ ᱵᱚᱸᱜᱟ ᱛᱟᱞᱟᱭᱮᱱᱟ᱾ ᱤᱱ ᱦᱤᱞᱳᱜ ᱠᱷᱚᱡ ᱤᱧ ᱟᱢᱤᱧ ᱯᱟᱸᱡᱟᱭᱮᱫ ᱢᱮ ᱛᱟᱦᱮᱸᱫᱼᱟ, ᱢᱮᱱᱫᱚ ᱱᱚᱣᱟ ᱡᱟᱱᱟᱢ ᱨᱮ ᱡᱟᱦᱟᱸ ᱛᱤᱥ ᱠᱷᱚᱱᱤᱧ ᱡᱟᱱᱟᱢ ᱟᱠᱟᱱᱟ, ᱚᱱᱟ ᱠᱟᱛᱷᱟᱧ ᱩᱭᱦᱟᱹᱨ ᱧᱟᱢ ᱠᱟᱜᱼᱟ᱾ ᱤᱱ ᱦᱤᱞᱳᱜ ᱠᱷᱚᱱᱤᱧ ᱯᱟᱸᱡᱟᱭᱮᱫ ᱢᱮᱭᱟ, ᱤᱧᱤᱡ ᱮᱨᱟ ᱚᱠᱟᱨᱮ ᱢᱮᱱᱟᱭᱟ? ᱪᱮᱫᱟᱜ ᱥᱮ ᱤᱧ ᱡᱩᱫᱤᱧ ᱡᱟᱱᱟᱢ ᱟᱠᱟᱱᱟ, ᱤᱧᱤᱡ ᱮᱨᱟ ᱦᱚᱸᱭ ᱡᱟᱱᱟᱢ ᱟᱠᱟᱱᱟ᱾ ᱛᱮᱦᱮᱧ ᱤᱧ ᱧᱟᱢ ᱩᱛᱟᱹᱨ ᱠᱮᱫ ᱢᱮᱭᱟ᱾ ᱵᱟᱢ ᱵᱟᱲᱟᱭᱟ, ᱵᱟᱢ ᱵᱟᱲᱟᱭᱟ, ᱟᱢ ᱠᱷᱟᱹᱛᱤᱨ ᱤᱧ ᱚᱲᱟᱜ ᱠᱷᱚᱡ ᱠᱚ ᱞᱟᱜᱟ ᱚᱰᱚᱠ ᱠᱟᱹᱫᱤᱧᱟ᱾ ᱪᱤ, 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 ᱪᱤᱞᱤ ᱢᱮᱱᱴᱟᱞ ᱦᱚᱲ ᱠᱟᱱᱟᱭ? ᱪᱤ, ᱤᱧ ᱫᱚ ᱫᱟᱹᱲ ᱞᱮᱜᱮ᱾ ᱦᱟᱯᱮ, ᱦᱟᱯᱮ, ᱦᱟᱯᱮ᱾ ᱟᱲᱟᱜ ᱤᱧ ᱢᱮᱛᱟᱢ ᱠᱟᱱᱟ᱾ ᱞᱟᱹᱭ ᱢᱮ, ᱪᱮᱫ ᱠᱷᱟᱹᱛᱤᱨᱮᱢ ᱜᱚᱦᱚᱲ ᱵᱟᱲᱟᱧ ᱠᱟᱱᱟ ᱱᱚᱝᱠᱟ? ᱪᱮᱫ ᱠᱷᱟᱹᱛᱤᱨᱤᱧ ᱜᱚᱦᱚᱲ ᱵᱟᱲᱟᱭᱮᱫ ᱢᱮᱭᱟ? ᱟᱢ ᱵᱟᱢ ᱯᱟᱹᱛᱭᱟᱹᱜ ᱠᱟᱱ ᱜᱮᱭᱟ, ᱤᱧᱤᱡ ᱮᱨᱟ ᱠᱟᱱᱟᱢ ᱟᱢ ᱫᱚ᱾ ᱪᱤᱠᱟᱹᱛᱤᱧ ᱦᱩᱭᱩᱜᱼᱟ ᱤᱧ ᱫᱚ? ᱪᱤᱠᱟᱹᱛᱮᱢ ᱦᱩᱭᱩᱜᱼᱟ? ᱪᱤᱠᱟᱹᱛᱮᱢ ᱦᱩᱭᱩᱜᱼᱟ? ᱱᱚᱜᱼᱚ ᱱᱚᱣᱟ ᱫᱟᱨᱮ ᱜᱮᱛᱚ, ᱱᱚᱜᱼᱚ ᱱᱚᱣᱟ ᱢᱟᱛᱠᱚᱢ ᱫᱟᱨᱮ ᱜᱮ, ᱱᱚᱣᱟ ᱢᱟᱛᱠᱚᱢ ᱫᱟᱨᱮ ᱛᱟᱭᱚᱢ ᱥᱮᱫ ᱨᱮ ᱟᱞᱟᱝᱟᱜ ᱧᱩᱛᱩᱢ ᱞᱟᱝ ᱠᱷᱚᱫᱟ ᱞᱮᱜᱼᱟ᱾ ᱱᱚᱰᱮ ᱞᱟᱝ ᱧᱮᱞ ᱫᱟᱲᱮᱭᱟᱜᱼᱟ᱾ ᱡᱩᱫᱤ ᱥᱟᱹᱨᱤ ᱜᱮ ᱧᱩᱛᱩᱢ ᱚᱱᱟ ᱚᱰᱚᱠᱚᱜᱼᱟ, ᱛᱚᱵᱮ ᱫᱚ ᱤᱧᱤᱡ ᱮᱨᱟ ᱠᱟᱱᱟᱢ ᱟᱢ ᱫᱚ᱾ ᱫᱮᱞᱟ, ᱫᱮᱞᱟᱧ ᱧᱮᱞ ᱦᱚᱪᱚᱭᱮᱫ ᱢᱮᱭᱟ᱾ ᱫᱮᱞᱟ᱾ ᱫᱮᱞᱟ, ᱱᱤᱛᱚᱜ ᱮᱢ ᱯᱟᱹᱛᱭᱟᱹᱣᱮᱱᱟ ᱥᱮ? ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ᱾ ᱚᱸᱰᱮ ᱢᱤᱫᱴᱟᱝ ᱠᱩᱲᱤᱭᱟᱜ ᱧᱩᱛᱩᱢ ᱟᱨ ᱢᱤᱫᱴᱤᱡ ᱠᱚᱲᱟᱣᱟᱜ ᱧᱩᱛᱩᱢ᱾ ᱦᱳᱭ, ᱦᱳᱭ᱾ ᱢᱮᱱᱠᱷᱟᱱ ᱪᱤᱠᱟᱹᱛᱮ ᱤᱧ ᱫᱚ ᱚᱱᱟ ᱧᱩᱛᱩᱢ ᱢᱮᱱᱛᱮ ᱫᱚ ᱤᱧᱤᱧ ᱴᱷᱤᱠᱟᱹᱜᱼᱟ? ᱟᱨᱦᱚᱸ ᱵᱟᱭ ᱯᱟᱹᱛᱭᱟᱹᱜ ᱠᱟᱱ ᱜᱮᱭᱟ᱾ ᱩᱱᱤ ᱠᱚᱲᱟ ᱫᱚ ᱤᱧ ᱠᱟᱹᱱᱟᱹᱧ ᱟᱨ ᱩᱱᱤ ᱠᱩᱲᱤ ᱫᱚ ᱟᱢ ᱠᱟᱱᱟᱢ, ᱢᱮᱱᱫᱚ ᱟᱞᱟᱝ ᱫᱚᱞᱟᱝ ᱵᱟᱯᱞᱟ ᱞᱮᱱᱟ, ᱫᱩᱞᱟᱹᱲ ᱠᱟᱛᱮ ᱞᱟᱝ ᱵᱟᱯᱞᱟ ᱞᱮᱱᱟ᱾ ᱱᱚᱣᱟ ᱨᱮᱱᱟᱜ ᱪᱮᱫ ᱥᱟᱹᱠᱷᱤ ᱢᱮᱱᱟᱜᱼᱟ? ᱪᱮᱫ ᱥᱟᱹᱠᱷᱤ ᱢᱮᱱᱟᱜᱼᱟ? ᱴᱷᱤᱠ ᱜᱮᱭᱟ, ᱴᱷᱤᱠ ᱜᱮᱭᱟ, ᱤᱧᱟᱜ ᱛᱤ ᱥᱟᱵ ᱠᱟᱛᱮ, ᱤᱧᱟᱜ ᱛᱤ ᱥᱟᱵ ᱠᱟᱛᱮ, ᱢᱮᱫ ᱡᱟᱹᱯᱤᱫ ᱟᱛᱮ, ᱢᱮᱫ ᱡᱟᱹᱯᱤᱫ ᱟᱛᱮ, ᱡᱟᱹᱥᱛᱤ ᱫᱚ ᱵᱟᱝ, ᱢᱤᱫ ᱜᱷᱟᱹᱲᱤᱡ ᱫᱷᱮᱭᱟᱱ ᱧᱚᱜᱚᱜ ᱢᱮ, ᱫᱷᱮᱭᱟᱱ ᱧᱚᱜᱚᱜ ᱢᱮ, ᱡᱷᱚᱛᱚ ᱠᱟᱛᱷᱟᱢ ᱩᱭᱦᱟᱹᱨ ᱫᱟᱲᱮᱭᱟᱜᱼᱟ᱾ ᱟᱢ ᱯᱟᱜᱽᱞᱟ ᱥᱟᱞᱟᱜ? ᱢᱤᱫ ᱰᱚᱸᱰᱮᱠ, ᱢᱤᱫ ᱰᱚᱸᱰᱮᱠ, ᱤᱱᱟᱹᱜᱮ ᱦᱚᱨ ᱢᱮᱱᱟᱜᱼᱟ ᱟᱢ ᱩᱭᱦᱟᱹᱨ ᱦᱚᱪᱚ ᱵᱟᱠᱷᱨᱟ᱾ ᱤᱧᱟᱜ ᱛᱤ ᱥᱟᱵ ᱠᱟᱛᱮ ᱢᱤᱫ ᱜᱷᱟᱹᱲᱤᱡ, ᱢᱤᱫ ᱜᱷᱟᱹᱲᱤᱡ ᱫᱷᱮᱭᱟᱱ ᱧᱚᱜᱚᱜ ᱢᱮ᱾ ᱟᱞᱚᱢ ᱨᱟᱜᱟ᱾ ᱟᱹᱰᱤ ᱜᱟᱱ ᱫᱩᱠᱤᱧ ᱵᱩᱡᱷᱟᱹᱣᱮᱫᱼᱟ᱾ ᱟᱢ ᱡᱟᱦᱟᱸ ᱛᱤᱥ ᱠᱷᱚᱱᱮᱢ ᱨᱩᱣᱟᱹᱜ ᱠᱟᱱᱟ, ᱤᱧ ᱥᱩᱠ ᱛᱮᱜᱮ ᱵᱟᱹᱧ ᱡᱟᱹᱯᱤᱫ ᱫᱟᱲᱮᱭᱟᱜ ᱠᱟᱱᱟ, ᱫᱟᱠᱟ ᱦᱚᱸ ᱵᱟᱹᱧ ᱡᱚᱢ ᱫᱟᱲᱮᱭᱟᱜ ᱠᱟᱱᱟ, ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ᱾ ᱪᱮᱫᱟᱜ ᱥᱮ ᱥᱟᱨᱟ ᱜᱷᱟᱹᱲᱤ ᱟᱢᱟᱜ ᱠᱟᱛᱷᱟ ᱜᱤᱧ ᱩᱭᱦᱟᱹᱨᱮᱜᱼᱟ, ᱛᱤᱥᱚᱜ ᱟᱢᱮᱢ ᱵᱮᱥ ᱨᱩᱣᱟᱹᱲᱚᱜᱼᱟ᱾ ᱢᱮᱱᱠᱷᱟᱱ ᱱᱚᱣᱟ ᱪᱮᱫ ᱵᱮᱢᱟᱨ ᱛᱟᱨ ᱧᱟᱢ ᱠᱟᱜ ᱢᱮᱭᱟ? ᱟᱢ ᱫᱚ ᱫᱤᱱ ᱦᱤᱞᱳᱜ ᱜᱮ ᱛᱟᱹᱦᱩ ᱵᱟᱹᱲᱛᱤ ᱤᱫᱤᱜ ᱠᱟᱱ ᱛᱟᱢᱟ ᱨᱩᱣᱟᱹ᱾ ᱮ ᱜᱚ, ᱮ ᱜᱚ, ᱟᱫᱚ ᱤᱧ ᱫᱚ ᱵᱟᱹᱧ ᱵᱟᱧᱪᱟᱜᱼᱟ ᱜᱚ᱾ ᱮ ᱜᱚ, ᱚᱱᱠᱟᱱ ᱠᱟᱛᱷᱟ ᱟᱞᱚᱢ ᱞᱟᱹᱭᱟ᱾ ᱤᱧ ᱫᱚ ᱢᱩᱪᱟᱹᱫ ᱫᱤᱱ ᱥᱮᱴᱮᱨ ᱤᱫᱤᱭᱮᱱ ᱛᱤᱧᱟ ᱜᱚ᱾ ᱵᱟᱝᱟ, ᱵᱟᱝ᱾ ᱟᱫᱚ ᱵᱟᱹᱧ ᱵᱟᱧᱪᱟᱜᱼᱟ ᱜᱚ᱾ ᱚᱱᱠᱟᱱ ᱠᱟᱛᱷᱟ ᱟᱞᱚᱢ ᱞᱟᱹᱭᱟ, ᱵᱮᱥ ᱢᱮ, ᱤᱧᱤᱧ ᱵᱮᱥ ᱢᱮᱭᱟ᱾ ᱢᱟᱨᱟᱝ ᱢᱟᱨᱟᱝ ᱰᱟᱠᱛᱚᱨ ᱴᱷᱮᱱᱤᱧ ᱤᱫᱤ ᱢᱮᱭᱟ᱾ ᱵᱟᱝᱟ ᱜᱚ, ᱟᱫᱚ ᱵᱟᱹᱧ ᱵᱟᱧᱪᱟᱜᱼᱟ᱾ ᱦᱮᱸ? ᱚᱠᱟ ᱞᱮᱠᱟᱢ ᱵᱩᱡᱷᱟᱹᱣᱮᱫᱼᱟ ᱱᱤᱛᱚᱜ? ᱡᱤᱣᱤ ᱠᱚ ᱵᱟᱹᱜᱤᱭᱟᱹᱧ ᱠᱟᱱ ᱞᱮᱠᱟᱧ ᱵᱩᱡᱷᱟᱹᱣᱮᱫᱼᱟ ᱜᱚ᱾ ᱵᱮᱥᱚᱜ ᱟᱢ᱾ ᱮ ᱜᱚ, ᱮ ᱜᱚ, ᱥᱟᱦᱮᱫ ᱢᱮ ᱜᱚ, ᱵᱷᱟᱜᱮ ᱴᱷᱤᱠ ᱥᱟᱦᱮᱫ ᱢᱮ᱾ ᱮ ᱜᱚ, ᱮ ᱜᱚ, ᱮ ᱜᱚ, ᱟᱞᱚᱢ ᱚᱱᱠᱟ, ᱟᱞᱚᱢ ᱚᱱᱠᱟ᱾ ᱮ ᱜᱚ, ᱮ ᱜᱚ, ᱮ ᱜᱚ, ᱨᱚᱲ ᱢᱮ ᱜᱚ᱾ ᱮ ᱜᱚ, ᱨᱚᱲ ᱢᱮ᱾ ᱮ ᱜᱚ, ᱨᱚᱲ ᱢᱮ᱾ ᱟᱛᱨᱟ ᱫᱤᱱ ᱨᱮᱢ ᱫᱟᱹᱲ ᱵᱟᱹᱜᱤᱭᱟᱫᱤᱧᱟ᱾ ᱠᱟᱛᱷᱟᱢ ᱮᱢᱟᱫᱤᱧ ᱛᱟᱦᱮᱸᱜᱼᱟ, ᱢᱤᱫ ᱛᱮᱞᱟᱝ ᱵᱟᱧᱪᱟᱜᱼᱟ ᱱᱚᱣᱟ ᱫᱷᱟᱹᱨᱛᱤ ᱯᱩᱨᱤ ᱨᱮ ᱦᱟᱲᱟᱢ ᱵᱩᱰᱷᱤ ᱫᱷᱟᱹᱵᱤᱡ, ᱢᱮᱱᱠᱷᱟᱱ ᱤᱧ ᱥᱟᱞᱟᱜ ᱵᱟᱢ ᱥᱚᱝᱥᱟᱨ ᱯᱩᱨᱟᱹᱣ ᱞᱮᱜᱼᱟ᱾ ᱟᱛᱨᱟ ᱫᱤᱱ ᱨᱮᱜᱮᱢ ᱥᱮᱱ ᱮᱱᱟ᱾ ᱪᱮᱫ ᱤᱧ ᱪᱤᱠᱟᱹᱭᱟ? ᱟᱨᱮ ᱪᱚᱴ ᱪᱟᱸᱫᱚ, ᱱᱚᱣᱟ ᱫᱚ ᱪᱮᱫ ᱮᱢ ᱪᱤᱠᱟᱹ ᱠᱮᱜᱼᱟ? ᱤᱫᱤ ᱡᱩᱫᱤ ᱥᱟᱱᱟ ᱞᱮᱫ ᱢᱮᱭᱟ, ᱢᱤᱫ ᱛᱮ ᱪᱮᱫᱟᱜ ᱵᱟᱢ ᱤᱫᱤ ᱞᱮᱫ ᱞᱤᱧᱟ? ᱫᱩᱞᱟᱹᱲ ᱫᱩᱞᱟᱹᱲ ᱡᱩᱫᱤ ᱢᱮᱱᱟᱜ ᱛᱟᱞᱟᱝᱟ ᱜᱚ, ᱫᱩᱞᱟᱹᱲ ᱡᱩᱫᱤ ᱥᱟᱹᱨᱤ ᱜᱮ ᱛᱟᱞᱟᱝᱟ, ᱛᱚᱵᱮ ᱫᱚᱥᱟᱨ ᱡᱟᱱᱟᱢ ᱨᱮᱦᱚᱸ ᱞᱟᱝ ᱧᱮᱯᱮᱞ ᱨᱩᱣᱟᱹᱲᱚᱜᱼᱟ᱾ ᱪᱮᱞᱮ, ᱪᱮᱞᱮ, ᱱᱤᱛᱮᱢ ᱯᱟᱹᱛᱭᱟᱹᱣᱮᱱᱟ ᱛᱚ? ᱱᱤᱛᱮᱢ ᱯᱟᱹᱛᱭᱟᱹᱣᱮᱱᱟ ᱛᱚ ᱤᱧᱤᱡ ᱮᱨᱟ ᱠᱟᱱᱟᱢ ᱢᱮᱱᱛᱮ? ᱱᱚᱣᱟ ᱢᱟ ᱥᱟᱹᱨᱤ ᱠᱟᱛᱷᱟ ᱜᱮ᱾ ᱟᱨ ᱛᱚᱵᱮ ᱢᱟᱲᱟᱝ ᱡᱟᱱᱟᱢ ᱨᱮᱫᱚ ᱤᱧᱤᱡ ᱮᱨᱟ ᱠᱟᱱᱟᱢ ᱟᱢ ᱫᱚ᱾ ᱟᱢ ᱫᱚᱢ ᱨᱩᱣᱟᱹᱜ ᱠᱟᱱ ᱛᱟᱦᱮᱸᱜᱼᱟ, ᱚᱱᱟ ᱠᱷᱟᱹᱛᱤᱨ ᱟᱢ ᱫᱚ ᱤᱧ ᱴᱷᱮᱱ ᱠᱷᱚᱱᱮᱢ ᱥᱟᱦᱟᱭᱮᱱᱟ᱾ ᱯᱟᱹᱛᱭᱟᱹᱜ ᱠᱟᱹᱱᱟᱹᱧ ᱦᱟᱱᱟ ᱡᱚᱱᱚᱢ ᱨᱮ ᱟᱞᱟᱝ ᱛᱤᱨᱤ ᱯᱩᱨᱩᱥ ᱞᱟᱝ ᱛᱟᱦᱮᱸ ᱠᱟᱱᱟ᱾ ᱦᱮᱸ᱾ ᱢᱮᱱᱠᱷᱟᱱ ᱟᱢ ᱫᱚ ᱛᱤᱥᱮᱢ ᱡᱟᱱᱟᱢᱮᱱᱟ? ᱤᱧ ᱛᱤᱥᱤᱧ ᱡᱟᱱᱟᱢᱮᱱᱟ? ᱟᱨ ᱪᱤᱠᱟᱹᱛᱮ ᱱᱚᱝᱠᱟ ᱚᱵᱚᱥᱛᱟ ᱛᱟᱢ? ᱱᱚᱝᱠᱟ ᱚᱵᱚᱥᱛᱟ? ᱤᱧ ᱛᱤᱥᱤᱧ ᱡᱟᱱᱟᱢᱮᱱᱟ? ᱪᱤᱠᱟᱹᱛᱮ ᱱᱚᱝᱠᱟ ᱚᱵᱚᱥᱛᱟ? ᱱᱚᱣᱟ ᱯᱟᱹᱪᱷᱞᱟᱹ ᱨᱮ ᱟᱹᱰᱤ ᱢᱟᱨᱟᱝ ᱠᱟᱹᱦᱱᱤ ᱢᱮᱱᱟᱜᱼᱟ᱾ ᱠᱟᱹᱦᱱᱤ? ᱦᱳᱭ, ᱟᱹᱰᱤ ᱢᱟᱨᱟᱝ ᱠᱟᱹᱦᱱᱤ ᱢᱮᱱᱟᱜᱼᱟ᱾ ᱪᱮᱫ ᱠᱟᱹᱦᱱᱤ? ᱚᱱᱟ ᱠᱟᱹᱦᱱᱤ ᱫᱚ ᱦᱩᱭᱩᱜ ᱠᱟᱱᱟ, ᱱᱚᱛᱮ ᱠᱚᱭᱚᱜ ᱢᱮ᱾ ᱮᱱᱟ ᱱᱩᱭ ᱠᱚᱲᱟ ᱜᱤᱫᱽᱨᱟᱹ ᱫᱚ ᱚᱠᱟ ᱥᱮᱱᱮ ᱪᱟᱞᱟᱣᱮᱱᱟ, ᱦᱮᱸ? ᱧᱮᱞ ᱦᱚᱸ ᱵᱟᱹᱧ ᱧᱮᱞ ᱧᱟᱢ ᱛᱤᱭᱳᱜ ᱮ ᱠᱟᱱ ᱫᱚ᱾ ᱮᱱᱟᱝ ᱨᱮ ᱚᱲᱟᱜ ᱠᱷᱚᱱᱮ ᱚᱰᱚᱠ ᱟᱠᱟᱱᱟ, ᱢᱮᱛᱟᱭ ᱠᱟᱹᱱᱟᱹᱧ, "ᱮ ᱵᱟᱹᱵᱩ, ᱛᱮᱦᱮᱧ ᱫᱚ ᱯᱮᱲᱟ ᱦᱚᱲ ᱠᱚ ᱦᱤᱡᱩᱜᱼᱟ, ᱚᱠᱟ ᱥᱮᱱ ᱦᱚᱸ ᱟᱞᱚᱢ ᱪᱟᱞᱟᱜᱼᱟ᱾" ᱢᱮᱱᱠᱷᱟᱱ ᱚᱱᱟ ᱠᱟᱛᱷᱟ ᱜᱮ ᱵᱟᱭ ᱟᱸᱡᱚᱢ᱾ ᱚᱠᱟ ᱥᱮᱱᱮ ᱪᱟᱞᱟᱣᱮᱱᱟ ᱢᱟᱥᱮ? ᱚᱠᱟ ᱥᱮᱱ ᱨᱤᱧ ᱯᱟᱱᱛᱮᱭᱮᱭᱟ ᱱᱤᱛᱚᱜ ᱫᱚ? ᱯᱮᱲᱟ ᱦᱚᱲ ᱠᱚ ᱦᱮᱡ ᱟᱛᱮ ᱚᱲᱟᱜ ᱨᱮᱠᱚ ᱫᱩᱲᱩᱵ ᱦᱩᱭᱮᱱ ᱜᱮᱭᱟ, ᱩᱱᱠᱩ ᱫᱚ ᱪᱮᱫ ᱤᱧ ᱞᱟᱹᱭ ᱟᱠᱚᱣᱟ ᱢᱟᱥᱮ ᱤᱧ ᱫᱚ? ᱦᱟᱯᱮ, ᱚᱱᱟ ᱢᱟᱲᱟᱝ ᱥᱮᱱ ᱤᱧ ᱪᱟᱞᱟᱣ ᱞᱮᱱ ᱜᱮ, ᱚᱱᱛᱮ ᱨᱤᱧ ᱧᱮᱞᱮᱭᱟ, ᱡᱩᱫᱤ ᱵᱟᱹᱧ ᱧᱟᱢᱮ ᱠᱷᱟᱱ ᱫᱚᱧ ᱨᱩᱣᱟᱹᱲ ᱡᱚᱝᱟᱜᱼᱟ᱾ ᱮᱭᱳ, ᱟᱢ ᱫᱚ ᱚᱠᱟᱛᱮᱢ ᱯᱟᱸᱡᱟ ᱵᱟᱲᱟᱧ ᱠᱟᱱᱟ ᱢᱟᱥᱮ? ᱮ ᱵᱟᱹᱵᱩ, ᱮᱱᱟᱝ ᱤᱧ ᱞᱟᱹᱭᱟᱫ ᱢᱮ ᱛᱟᱦᱮᱸ ᱫᱚ ᱟᱵᱟ, ᱢᱮᱛᱟᱢ ᱠᱟᱹᱱᱟᱹᱧ ᱚᱲᱟᱜ ᱠᱷᱚᱱ ᱚᱠᱟ ᱥᱮᱱ ᱦᱚᱸ ᱟᱞᱚᱢ ᱪᱟᱞᱟᱜᱼᱟ, ᱯᱮᱲᱟ ᱦᱚᱲ ᱠᱚ ᱦᱤᱡᱩᱜᱼᱟ ᱟᱢ ᱧᱮᱧᱮᱞ᱾ ᱟᱪᱪᱷᱟ᱾ ᱟᱫᱚ ᱟᱢ ᱫᱚ ᱚᱠᱟᱛᱮᱢ ᱪᱟᱞᱟᱣ ᱟᱠᱟᱱᱟ ᱢᱟᱥᱮ? ᱮᱱᱟᱝ ᱠᱷᱚᱱᱤᱧ ᱯᱟᱱᱛᱮᱭᱮᱫ ᱢᱮᱭᱟ ᱵᱟ᱾ ᱪᱮᱫ ᱤᱧ ᱢᱮᱛᱟᱢᱟ, ᱤᱧᱤᱧ ᱞᱟᱹᱭ ᱠᱮᱜᱼᱟ ᱯᱟᱨᱟ, ᱤᱧ ᱫᱚ ᱵᱟᱹᱧ ᱵᱟᱯᱞᱟᱜᱼᱟ᱾ ᱨᱟᱭᱵᱟᱨ ᱦᱟᱲᱟᱢ ᱢᱟᱱᱟᱭ ᱢᱮ, ᱤᱧ ᱫᱩᱧ ᱵᱟᱯᱞᱟ ᱦᱩᱭ ᱟᱠᱟᱱᱟ᱾ ᱵᱟᱯᱞᱟ ᱦᱩᱭ ᱟᱠᱟᱱᱟ? ᱠᱟᱛᱷᱟ ᱵᱟᱢ ᱵᱩᱡᱷᱟᱹᱣᱮᱜᱼᱟ, ᱵᱟᱨ ᱵᱟᱨᱤᱧ ᱢᱮᱛᱟᱢ ᱠᱟᱱᱟ ᱤᱧ ᱫᱩᱧ ᱵᱟᱯᱞᱟ ᱦᱩᱭ ᱟᱠᱟᱱᱟ, ᱢᱮᱱᱠᱷᱟᱱ ᱠᱟᱛᱷᱟ ᱜᱮ ᱵᱟᱢ ᱵᱩᱡᱷᱟᱹᱣᱮᱫ ᱛᱤᱧᱟ᱾ ᱮ ᱵᱟᱹᱵᱩ, ᱟᱢ ᱫᱚ ᱪᱮᱫ ᱠᱚ ᱚᱱᱟ ᱫᱚᱢ ᱞᱟᱹᱭᱮᱜᱼᱟ ᱢᱟᱥᱮ? ᱮᱭᱳ, ᱤᱧ ᱫᱚ ᱦᱟᱱᱟ ᱡᱚᱱᱚᱢ ᱨᱮ, ᱢᱟᱲᱟᱝ ᱡᱚᱱᱚᱢ ᱨᱮ ᱤᱧ ᱫᱩᱧ ᱵᱟᱯᱞᱟ ᱦᱩᱭ ᱟᱠᱟᱱᱟ, ᱵᱩᱡᱷᱟᱹᱣ ᱢᱟᱲᱟᱝ ᱡᱚᱱᱚᱢ? ᱦᱳᱭ, ᱤᱧᱤᱡ ᱮᱨᱟ ᱨᱩᱣᱟᱹᱜ ᱠᱟᱱ ᱛᱟᱦᱮᱸᱜᱼᱟ, ᱟᱹᱰᱤ ᱢᱟᱨᱟᱝ ᱟᱡᱟᱨ ᱨᱮ ᱯᱟᱲᱟᱣ ᱞᱮᱱᱟ, ᱩᱱᱤ ᱵᱟᱹᱧ ᱵᱟᱧᱪᱟᱣ ᱫᱟᱲᱮᱭᱟᱭᱟ᱾ ᱩᱱᱤ ᱯᱟᱨᱠᱚᱢ ᱨᱮ, ᱚᱱᱟ ᱠᱟᱛᱷᱟ ᱱᱤᱛᱚᱜ ᱦᱚᱸᱧ ᱩᱭᱦᱟᱹᱨ ᱠᱟᱜᱼᱟ᱾ ᱯᱟᱨᱠᱚᱢ ᱨᱮ ᱜᱤᱛᱤᱡ ᱟᱠᱟᱱᱟᱭ, ᱨᱟᱜᱮᱜᱼᱟᱭ, ᱩᱱᱤ ᱚᱸᱰᱮ ᱜᱮ ᱜᱚᱡ ᱮᱱᱟᱭ, ᱵᱩᱡᱷᱟᱹᱣ? ᱩᱱᱤ ᱩᱭᱦᱟᱹᱨ ᱩᱭᱦᱟᱹᱨ ᱛᱮ ᱤᱧ ᱦᱚᱸᱧ ᱜᱚᱡ ᱮᱱᱟ᱾ ᱢᱮᱱᱫᱚ ᱤᱧ ᱵᱟᱹᱦᱩ ᱫᱚ ᱢᱮᱱᱟᱭ ᱠᱟᱫᱮ, ᱩᱱᱤ ᱜᱤᱧ ᱯᱟᱸᱡᱟ ᱵᱟᱲᱟᱭ ᱠᱟᱱᱟ, ᱛᱮᱦᱮᱧ ᱫᱷᱟᱹᱵᱤᱡ ᱵᱟᱹᱧ ᱧᱟᱢ ᱠᱟᱫᱮᱭᱟ᱾ ᱮ ᱵᱟᱹᱵᱩ, ᱩᱱᱤ ᱫᱚ ᱵᱟᱢ ᱧᱟᱢᱮᱭᱟ ᱵᱟ, ᱩᱱᱤ ᱫᱚ ᱦᱟᱱᱟ ᱡᱚᱱᱢᱚ ᱨᱤᱱᱤᱡ ᱫᱚ ᱦᱟᱱᱟ ᱡᱚᱱᱢᱚ ᱨᱮᱜᱮ ᱜᱚᱡ ᱵᱟᱝᱟ, ᱤᱧ ᱡᱩᱫᱤᱧ ᱡᱟᱱᱟᱢ ᱟᱠᱟᱱᱟ ᱱᱚᱣᱟ ᱡᱟᱱᱟᱢ ᱨᱮ, ᱱᱚᱜᱼᱚᱭ ᱤᱧ ᱦᱟᱨᱟ ᱵᱩᱨᱩᱭᱮᱱ ᱜᱮᱭᱟ, ᱛᱚᱵᱮ ᱫᱚ ᱤᱧ ᱵᱟᱹᱦᱩ ᱦᱚᱸᱭ ᱡᱟᱱᱟᱢ ᱟᱠᱟᱱ ᱛᱮ ᱩᱱᱤ ᱦᱚᱸᱭ ᱦᱟᱨᱟ ᱵᱩᱨᱩ ᱟᱠᱟᱱᱟᱭ, ᱚᱱᱟ ᱠᱷᱟᱹᱛᱤᱨ ᱤᱧ ᱯᱟᱸᱡᱟᱭᱮ ᱠᱟᱱᱟ, ᱢᱮᱫ ᱱᱚᱣᱟ ᱠᱚᱫᱚ ᱵᱷᱟᱹᱜᱤ ᱴᱷᱤᱠᱤᱧ ᱩᱭᱦᱟᱹᱨ ᱠᱟᱜᱼᱟ᱾ ᱪᱮᱫ ᱤᱧ ᱞᱟᱹᱭᱟᱢᱟ ᱟᱢ ᱫᱚ ᱢᱟᱥᱮ, ᱟᱢ ᱫᱚ ᱪᱤᱞᱤ ᱯᱟᱜᱽᱞᱟ ᱜᱮᱭᱟᱢ ᱥᱮ ᱵᱟᱹᱵᱩ? ᱵᱟᱹᱧ ᱯᱟᱜᱽᱞᱟ ᱟᱠᱟᱱᱟ, ᱤᱧ ᱫᱚ ᱩᱱᱤ ᱜᱮᱛᱤᱧ ᱵᱟᱹᱦᱩ, ᱩᱱᱤ ᱥᱟᱞᱟᱜ ᱜᱤᱧ ᱵᱟᱯᱞᱟᱜᱼᱟ ᱫᱩᱥᱨᱟᱹ᱾ ᱵᱟᱝᱟ ᱵᱟ, ᱤᱧᱤᱧ ᱧᱮᱞ ᱟᱠᱟᱫ ᱢᱮᱭᱟ ᱟᱹᱰᱤ ᱵᱷᱟᱹᱜᱤ ᱠᱩᱲᱤ, ᱩᱱᱤ ᱴᱷᱮᱱ ᱜᱮᱵᱚ ᱵᱟᱯᱞᱟ ᱢᱮᱭᱟ ᱟᱢ ᱫᱚ᱾ ᱠᱟᱛᱷᱟ ᱵᱟᱢ ᱵᱩᱡᱷᱟᱹᱣᱮᱫᱼᱟ᱾ ᱮ ᱵᱟ, ᱟᱢ ᱫᱚ ᱜᱤᱫᱽᱨᱟᱹ ᱠᱷᱚᱱ ᱵᱮᱠᱮᱞ ᱵᱮᱠᱮᱞ ᱠᱷᱚᱱᱤᱧ ᱦᱟᱨᱟ ᱟᱠᱟᱫ ᱢᱮᱭᱟ, ᱟᱢ ᱫᱚ ᱵᱟᱢ ᱵᱟᱯᱞᱟ ᱟᱠᱟᱱᱟ᱾ ᱤᱧ ᱫᱩᱧ ᱵᱟᱯᱞᱟ ᱟᱨ ᱫᱚᱥᱟᱨ ᱡᱚᱱᱚᱢ ᱠᱚᱫᱚ ᱚᱱᱠᱟ ᱫᱚ ᱵᱟᱝ ᱛᱟᱦᱮᱱᱟ ᱵᱟ᱾ ᱛᱟᱦᱮᱸ ᱠᱚᱜ ᱜᱮᱭᱟ, ᱟᱢ ᱩᱱᱠᱩ ᱨᱟᱭᱵᱟᱨ ᱦᱟᱲᱟᱢ ᱛᱟᱠᱚ ᱢᱟᱱᱟ ᱠᱚᱢᱮ, ᱟᱨ ᱵᱟᱝᱠᱷᱟᱱ ᱫᱚ ᱤᱧ ᱫᱚ ᱚᱲᱟᱜ ᱦᱚᱸ ᱵᱟᱹᱧ ᱥᱮᱱᱚᱜᱼᱟ᱾ ᱚᱲᱟᱜ ᱵᱟᱢ ᱪᱟᱞᱟᱜᱼᱟ? ᱵᱟᱝᱟ ᱵᱟ, ᱪᱚᱞᱚ, ᱟᱢ ᱡᱩᱫᱤ ᱤᱧᱟᱹᱜ ᱠᱟᱛᱷᱟ ᱨᱮ ᱵᱟᱢ ᱨᱮᱵᱮᱱᱚᱜᱼᱟ ᱥᱮ, ᱛᱮᱦᱮᱧ ᱨᱮᱜᱮ ᱚᱲᱟᱜ ᱠᱷᱚᱱ ᱚᱰᱚᱠ ᱪᱟᱞᱟᱜ ᱢᱮ᱾ ᱚᱰᱚᱠ ᱥᱮᱱᱚᱜ ᱟᱹᱧ ᱜᱮᱭᱟ, ᱚᱰᱚᱠ ᱥᱮᱱᱚᱜ ᱟᱹᱧ, ᱢᱮᱱᱠᱷᱟᱱ ᱫᱩᱥᱨᱟᱹ ᱫᱚ ᱵᱟᱹᱧ ᱵᱟᱯᱞᱟ ᱫᱟᱲᱮᱭᱟᱜᱼᱟ᱾ ᱮ ᱵᱟᱹᱵᱩ, ᱵᱟᱝᱟ, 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 ᱤᱧ ᱫᱚ ᱫᱩᱥᱨᱟᱹ ᱵᱟᱹᱧ ᱵᱟᱯᱞᱟ᱾ ᱮ ᱵᱟᱹᱵᱩ, ᱠᱟᱛᱷᱟ ᱟᱸᱡᱚᱢ ᱛᱤᱧ ᱢᱮ, ᱟᱢ ᱚᱲᱟᱜ ᱠᱷᱚᱱ ᱟᱞᱚᱢ ᱪᱟᱞᱟᱜᱼᱟ ᱥᱮ᱾ ᱵᱟᱯᱞᱟ ᱦᱚᱪᱚᱧ ᱜᱮᱭᱟ᱾ ᱦᱮᱸ, ᱵᱟᱯᱞᱟᱜ ᱢᱮ᱾ ᱤᱧ ᱱᱚᱰᱮᱧ ᱛᱟᱦᱮᱱᱟ, ᱡᱩᱫᱤ ᱟᱢ ᱢᱤᱫ ᱫᱤᱱ ᱦᱤᱞᱳᱜ ᱡᱟᱦᱟᱸ ᱛᱤᱥ ᱜᱮ ᱛᱤ ᱠᱚ ᱛᱚᱞ ᱠᱟᱛᱮ ᱮᱢ ᱵᱟᱯᱞᱟ ᱦᱚᱪᱚᱧᱟ, ᱤᱧ ᱫᱚ ᱚᱲᱟᱜ ᱠᱷᱚᱱ ᱤᱧ ᱚᱰᱚᱠ ᱥᱮᱱᱚᱜᱼᱟ, ᱚᱱᱟ ᱜᱮ ᱱᱟᱯᱟᱭ᱾ ᱦᱟᱯᱮ, ᱤᱧᱟᱹᱜ ᱵᱮᱜᱽ ᱠᱚ ᱥᱟᱢᱴᱟᱣ ᱠᱟᱛᱮ ᱤᱧ ᱫᱚ ᱛᱮᱦᱮᱧ ᱜᱮ ᱚᱲᱟᱜ ᱠᱷᱚᱱᱤᱧ ᱚᱰᱚᱠ ᱥᱮᱱ ᱩᱛᱟᱹᱨᱚᱜᱼᱟ᱾ ᱤᱧᱟᱹᱜ ᱠᱟᱛᱷᱟ ᱟᱸᱡᱚᱢ ᱢᱮ ᱵᱟ, ᱤᱧᱟᱹᱜ ᱠᱟᱛᱷᱟ ᱟᱸᱡᱚᱢ ᱢᱮ, ᱵᱟᱭ ᱟᱸᱡᱚᱢ ᱞᱮᱜᱼᱟ᱾ ᱟᱸᱡᱚᱢ ᱠᱮᱜ ᱟᱢ ᱛᱚ? ᱤᱧ ᱠᱚ ᱵᱟᱯᱞᱟᱧ ᱞᱟᱹᱜᱤᱫᱼᱟ᱾ ᱤᱧ ᱟᱭᱳᱭ ᱞᱚᱜᱚᱱ ᱪᱟᱵᱟ ᱞᱮᱱᱟᱭ, ᱢᱮᱱᱠᱷᱟᱱ ᱤᱧ ᱡᱚᱠᱷᱚᱱᱤᱧ ᱩᱭᱦᱟᱹᱨ ᱧᱟᱢ ᱠᱮᱜᱼᱟ, ᱤᱧ ᱫᱩᱧ ᱵᱟᱯᱞᱟ ᱞᱮᱱᱟ ᱢᱟᱲᱟᱝ ᱡᱚᱱᱚᱢ ᱨᱮ, ᱟᱢ ᱯᱟᱸᱡᱟ ᱵᱟᱠᱷᱨᱟ, ᱟᱢ ᱯᱟᱱᱛᱮ ᱵᱟᱠᱷᱨᱟ ᱤᱧᱤᱧ ᱢᱟᱱᱟ ᱦᱚᱴᱚ ᱠᱮᱫ ᱠᱚᱣᱟ ᱚᱲᱟᱜ ᱦᱚᱲ᱾ ᱤᱱᱟᱹ ᱛᱟᱭᱚᱢ ᱚᱲᱟᱜ ᱠᱷᱚᱱᱤᱧ ᱚᱰᱚᱠᱮᱱᱟ ᱠᱷᱟᱹᱞᱤ ᱟᱢ ᱥᱟᱞᱟᱜ ᱧᱮᱯᱮᱞᱚᱜ ᱵᱟᱠᱷᱨᱟ᱾ ᱤᱧ ᱥᱟᱞᱟᱜ ᱧᱮᱯᱮᱞᱚᱜ ᱵᱟᱠᱷᱨᱟ? ᱦᱳᱭ, ᱤᱧᱟᱹᱜ ᱠᱩᱠᱢᱩ ᱢᱮᱱᱫᱚ ᱤᱧ ᱡᱟᱦᱟᱸᱧ ᱩᱭᱦᱟᱹᱨᱮᱫ ᱛᱟᱦᱮᱸᱜᱼᱟ, ᱚᱱᱟ ᱥᱟᱹᱨᱤ ᱟᱠᱟᱱᱟ᱾ ᱛᱮᱦᱮᱧᱚᱜ ᱟᱞᱮ ᱚᱲᱟᱜ ᱛᱮ ᱥᱮᱱ ᱠᱟᱛᱮᱫ ᱤᱧ ᱟᱭᱳᱧ ᱞᱟᱹᱭ ᱫᱟᱲᱮᱭᱟᱭᱟ, ᱮᱭᱚ, ᱵᱟᱹᱦᱩᱧ ᱧᱟᱢ ᱦᱩᱭ ᱠᱮᱫᱮᱭᱟ᱾ ᱢᱮᱱᱫᱚ ᱤᱧᱤᱡ ᱮᱨᱟ ᱡᱟᱦᱟᱸᱭ ᱛᱟᱦᱮᱸ ᱠᱟᱱᱟᱭ ᱢᱟᱲᱟᱝ ᱡᱟᱱᱟᱢ ᱨᱮ, ᱱᱚᱣᱟ ᱡᱟᱱᱟᱢ ᱨᱮ ᱩᱱᱤᱧ ᱧᱟᱢ ᱠᱟᱫᱮᱭᱟ, ᱱᱩᱭ ᱥᱟᱞᱟᱜ ᱜᱮ ᱤᱧ ᱫᱚ ᱵᱟᱯᱞᱟ ᱠᱟᱹᱧ ᱢᱮ, ᱟᱨ ᱱᱩᱭ ᱥᱟᱞᱟᱜ ᱜᱮ ᱤᱧ ᱫᱚ ᱠᱩᱥᱤ ᱨᱟᱹᱥᱠᱟᱹ ᱨᱤᱧ ᱛᱟᱦᱮᱱᱟ᱾ ᱦᱳᱭ ᱛᱚᱵᱮ᱾ ᱦᱮᱸ? ᱱᱤᱛᱮᱢ ᱩᱭᱦᱟᱹᱨ ᱧᱟᱢ ᱠᱮᱜᱼᱟ ᱥᱮ ᱟᱢ ᱡᱟᱶᱟᱭ ᱠᱟᱹᱱᱟᱹᱧ ᱤᱧ ᱫᱚ? ᱦᱳᱭ᱾ ᱦᱮᱸ? ᱛᱤᱱᱟᱹᱜ ᱞᱟᱝ ᱫᱩᱞᱟᱹᱲᱮᱫ ᱛᱟᱦᱮᱸᱜᱼᱟ, ᱩᱭᱦᱟᱹᱨ ᱢᱮᱥᱮ᱾ ᱠᱷᱟᱹᱞᱤ ᱨᱩᱣᱟᱹ ᱟᱡᱟᱨ ᱨᱮᱢ ᱯᱟᱲᱟᱣ ᱞᱮᱱᱛᱮ ᱨᱮᱸᱜᱮᱡ ᱧᱚᱜ ᱞᱟᱝ ᱛᱟᱦᱮᱸ ᱠᱟᱱᱟ ᱥᱮ, ᱵᱟᱹᱧ ᱵᱮᱥ ᱫᱟᱲᱮᱭᱟᱜ ᱢᱮᱭᱟ, ᱯᱩᱭᱥᱟᱹ ᱵᱟᱝ ᱛᱟᱦᱮᱸ ᱠᱟᱱᱟ ᱵᱩᱡᱷᱟᱹᱣ᱾ ᱟᱫᱚ ᱚᱱᱟ ᱩᱭᱦᱟᱹᱨ ᱛᱮᱜᱮ ᱤᱧ ᱦᱚᱧ ᱜᱚᱡ ᱮᱱ᱾ ᱟᱹᱰᱤ ᱨᱮᱸᱜᱮᱡ ᱞᱟᱝ ᱛᱟᱦᱮᱸ ᱠᱟᱱᱟ᱾ ᱟᱹᱰᱤ ᱨᱮᱸᱜᱮᱡ, ᱚᱱᱮ ᱡᱮ ᱢᱩᱪᱟᱹᱫ ᱵᱮᱲᱟ ᱚᱱᱮ ᱤᱱᱟᱹᱜᱤᱧ ᱩᱭᱦᱟᱹᱨ ᱧᱟᱢᱮᱫ᱾ ᱦᱮᱸ, ᱤᱧ ᱦᱚᱸ ᱤᱱᱟᱹᱜᱤᱧ ᱩᱭᱦᱟᱹᱨ ᱧᱟᱢᱮᱫ᱾ ᱵᱷᱟᱸᱰᱟᱱ ᱞᱮᱫ ᱢᱤᱭᱟᱹᱧ ᱥᱮ ᱵᱟᱝᱟ, ᱚᱱᱟ ᱦᱚᱸ ᱵᱟᱹᱧ ᱵᱷᱟᱸᱰᱟᱱ ᱠᱟᱜ ᱢᱮᱭᱟ ᱪᱮᱫ ᱪᱚᱝ, ᱵᱟᱠᱷᱟᱡ ᱢᱟ ᱵᱟᱞᱟᱝ ᱡᱟᱱᱟᱢ ᱠᱚᱜ᱾ ᱦᱮᱸ? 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 ᱤᱧ ᱦᱚᱧ ᱜᱚᱡ ᱮᱱ᱾ ᱟᱢᱤᱧ ᱵᱷᱟᱸᱰᱟᱱ ᱢᱮᱭᱟ ᱛᱤᱥ, ᱤᱧ ᱠᱚ ᱵᱷᱟᱸᱰᱟᱱᱤᱧ ᱛᱤᱥ? ᱤᱧ ᱢᱟᱧ ᱜᱚᱡ ᱮᱱ᱾ ᱥᱮ ᱵᱟᱝᱟ? ᱚᱱᱟ ᱠᱷᱟᱹᱛᱤᱨ ᱱᱚᱣᱟ ᱡᱟᱱᱟᱢ ᱨᱮᱞᱟᱝ ᱧᱮᱯᱮᱞ ᱨᱩᱣᱟᱹᱲ ᱮᱱᱟ᱾ ᱵᱷᱩᱛ ᱟᱛᱮ ᱟᱞᱟᱝᱟᱜ, ᱢᱟᱱᱮ ᱟᱛᱢᱟ, ᱟᱞᱟᱝᱟᱜ ᱟᱛᱢᱟ ᱫᱚ ᱫᱟᱹᱲ ᱵᱟᱲᱟᱭᱮᱫ ᱛᱟᱦᱮᱸᱫ, ᱵᱩᱡᱷᱟᱹᱣ᱾ ᱚᱱᱟ ᱠᱷᱟᱹᱛᱤᱨ ᱦᱟᱹᱱᱤ ᱱᱟᱹᱭ ᱴᱷᱮᱱ ᱵᱚᱞᱚᱭᱮᱱᱟ, ᱤᱱᱟᱹ ᱛᱟᱭᱚᱢ ᱟᱞᱟᱝ ᱞᱟᱝ ᱡᱟᱱᱟᱢ ᱮᱱᱟ ᱫᱚᱥᱨᱟᱹ᱾ ᱟᱹᱰᱤ ᱱᱟᱯᱟᱭᱮᱱᱟ᱾ ᱪᱚᱞᱚ, ᱟᱫᱚ ᱱᱤᱭᱟᱹ ᱫᱷᱟᱣ ᱫᱚᱞᱟᱝ ᱵᱷᱟᱹᱜᱤ ᱴᱷᱤᱠ ᱞᱟᱝ ᱵᱟᱯᱞᱟᱜᱼᱟ᱾ ᱪᱚᱞᱚ ᱛᱚᱵᱮ᱾ ᱱᱤᱭᱟᱹ ᱫᱷᱟᱣ ᱫᱚ ᱟᱞᱮ ᱦᱚᱸᱞᱮ ᱠᱤᱥᱟᱹᱬ ᱧᱚᱜ ᱜᱮᱭᱟ᱾ ᱟᱞᱮ ᱦᱚᱸ ᱫᱚᱢᱮ ᱞᱮ ᱠᱤᱥᱟᱹᱬᱟ, ᱵᱟᱢ ᱧᱮᱞᱮᱫ ᱛᱤᱧᱟ ᱥᱢᱟᱨᱴᱯᱷᱳᱱ? ᱦᱳᱭ, ᱟᱞᱮ ᱦᱚᱸ, ᱤᱧ ᱯᱟᱜᱽᱞᱟ ᱯᱟᱜᱽᱞᱟᱢ ᱧᱮᱞᱤᱧ ᱠᱟᱱᱟ, ᱤᱧ ᱟᱭᱳ ᱴᱷᱮᱱ ᱟᱹᱰᱤ ᱜᱟᱱ ᱴᱟᱠᱟ ᱢᱮᱱᱟᱜᱼᱟ᱾ ᱦᱮᱸ᱾ ᱨᱟᱹᱥᱠᱟᱹᱜ ᱟᱭ ᱦᱟᱸᱜ, ᱪᱚᱞᱚ᱾ ᱟᱪᱪᱷᱟ, ᱪᱚᱞᱚ᱾ ᱪᱚᱞᱚ ᱚᱲᱟᱜ ᱛᱮ, ᱫᱮᱞᱟ, ᱫᱮᱞᱟ, ᱫᱮᱞᱟ᱾